ᱥᱟᱱᱛᱟᱲᱤ ᱯᱟᱹᱨᱥᱤ ᱚᱞᱪᱤᱠᱤ ᱛᱮ ᱚᱞ ᱤᱛᱩᱱ ᱟᱥᱲᱟ ᱩᱰᱷᱟᱹᱣ ᱥᱟᱹᱜᱩᱱ ᱮᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱡᱷᱚᱨᱟᱰᱤ ᱥᱩᱨ ᱠᱩᱫᱟᱹᱨᱥᱟᱹᱭ ᱟᱹᱛᱩ ᱜᱨᱟᱢ ᱨᱮ ᱟᱹᱛᱩ ᱢᱟᱹᱡᱷᱤ ᱵᱟᱵᱟ ᱢᱟᱱᱚᱛᱟᱱ ᱯᱷᱟᱹᱛᱩ ᱢᱟᱹᱨᱰᱤ ᱛᱤᱠᱤᱱᱟᱜ ᱟᱹᱱᱟᱹᱭᱩᱨ ᱛᱮ ᱵᱮᱨᱮᱫ ᱥᱟᱹᱜᱩᱱ ᱮᱱᱟ ᱥᱟᱱᱛᱟᱲᱤ ᱯᱟᱹᱨᱥᱤ ᱚᱞ ᱤᱛᱩᱱ ᱟᱥᱲᱟ᱾ ᱟᱥᱲᱟ ᱠᱟᱹᱢᱤᱦᱚᱨᱟ ᱵᱮᱨᱮᱫ ᱥᱟᱹᱜᱩᱱ ᱞᱟᱹᱜᱤᱫ ᱛᱮ ᱢᱟᱨᱟᱝ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸᱭᱟ ᱢᱟᱱᱚᱛᱟᱱ ᱥᱟᱝᱠᱷᱚ ᱦᱮᱢᱵᱨᱚᱢ, ᱠᱳᱚᱨᱰᱤᱱᱮᱴᱚᱨ ᱚᱞᱪᱤᱠᱤ ᱥᱮᱱᱴᱟᱨ ᱳᱰᱤᱥᱟ, ᱥᱩᱠᱫᱟᱹ ᱢᱩᱨᱢᱩ, ᱠᱳᱚᱨᱰᱤᱱᱮᱴᱚᱨ ᱚᱞᱪᱤᱠᱤ ᱥᱮᱱᱴᱟᱨ ᱳᱰᱤᱥᱟ, ᱪᱷᱚᱴᱨᱟᱭ ᱢᱩᱨᱢᱩ, ᱠᱳᱚᱨᱰᱤᱱᱮᱴᱚᱨ ᱳᱰᱤᱥᱟ, ᱚᱱᱟ ᱥᱟᱶ ᱩᱫᱚᱭᱱᱟᱛᱷ ᱦᱟᱸᱥᱫᱟ, ᱥᱟᱱᱛᱟᱲᱤ ᱢᱟᱪᱮᱛ ᱥᱟᱶ ᱚᱨᱡᱩᱱ ᱦᱟᱸᱥᱫᱟ, ᱥᱟᱱᱛᱟᱲᱤ ᱢᱟᱪᱮᱛ, ᱜᱚᱨᱚᱢᱚᱦᱤᱥᱟᱹᱬᱤ ᱟᱭᱨᱚᱱ ᱠᱚᱞᱮᱡᱽ, ᱯᱮᱲᱟ ᱠᱚ ᱥᱮᱴᱮᱨ ᱠᱟᱛᱮ ᱥᱟᱱᱛᱟᱲᱤ ᱚᱞᱪᱤᱠᱤ ᱚᱞ ᱤᱛᱩᱱ ᱟᱥᱲᱟ ᱵᱮᱨᱮᱫ ᱥᱟᱹᱜᱩᱱ ᱠᱟᱹᱢᱤᱦᱚᱨᱟ ᱛᱚᱨᱟᱣ ᱞᱮᱱᱟ᱾ ᱠᱩᱫᱩᱨ ᱟᱹᱛᱩ ᱜᱚᱨᱟᱢ ᱱᱟᱭᱠᱮ ᱵᱟᱵᱟ ᱢᱟᱱᱚᱛᱟᱱ ᱜᱟᱱᱮ ᱢᱟᱹᱨᱰᱤ ᱜᱚᱢᱠᱮ ᱛᱤᱠᱤᱱᱟᱜ ᱥᱟᱹᱜᱩᱱ ᱛᱤ ᱛᱮ ᱞᱟᱦᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱷᱳᱴᱳ ᱢᱚᱦᱚᱨ ᱨᱮ ᱫᱤᱭᱟᱹᱣᱲᱟ ᱵᱟᱹᱛᱤ ᱡᱮᱨᱮᱫ ᱥᱟᱶ ᱵᱟᱦᱟ ᱢᱟᱞᱟ ᱠᱟᱛᱮ ᱠᱩᱫᱚᱨ ᱥᱟᱹᱦᱤ ᱚᱞ ᱤᱛᱩᱱ ᱟᱥᱲᱟ ᱫᱚ ᱵᱮᱨᱮᱫ ᱥᱟᱹᱜᱩᱱ ᱞᱮᱱᱟ᱾ ᱦᱮᱡ ᱥᱮᱴᱮᱨ ᱞᱮᱱ ᱯᱮᱲᱟ ᱠᱚ ᱠᱟᱛᱷᱟ ᱠᱚ ᱫᱚᱦᱚ ᱞᱮᱫᱼᱟ ᱵᱟᱝᱢᱟ ᱥᱟᱸᱜᱮ ᱢᱮᱱᱟᱜ ᱵᱚᱱ ᱥᱟᱱᱛᱟᱲ ᱛᱟᱞᱟᱨᱮ ᱚᱞ ᱪᱤᱠᱤ ᱵᱟᱰᱟᱭ ᱦᱚᱲ ᱫᱚ ᱟᱹᱰᱤ ᱵᱚᱱ ᱠᱚᱢ ᱜᱮᱭᱟ᱾ ᱱᱟᱦᱟᱜ ᱥᱟᱶᱛᱟ ᱨᱮ ᱡᱟᱱᱟᱢ ᱯᱟᱹᱨᱥᱤ ᱛᱮ ᱚᱞ ᱟᱹᱠᱤᱞ ᱵᱟᱝ ᱵᱚᱱ ᱦᱟᱨᱟ ᱵᱩᱨᱩᱭ ᱨᱮᱫᱚ ᱱᱚᱣᱟ ᱥᱚᱢᱟᱡᱽ ᱟᱹᱰᱤ ᱞᱚᱜᱚᱱ ᱢᱩᱪᱟᱹᱫᱚᱜ ᱦᱚᱨ ᱰᱟᱦᱟᱨ ᱥᱮᱫ ᱥᱮᱱᱚᱜᱼᱟ᱾ ᱤᱢᱯᱞᱤᱢᱮᱱᱴ ᱫᱟᱲᱮᱭᱟᱜᱼᱟ, ᱚᱱᱟᱭ ᱮᱢ ᱫᱟᱲᱮᱭᱟᱠᱚᱣᱟ᱾ ᱟᱫᱚ ᱢᱤᱫᱴᱟᱝ ᱢᱟᱫᱽᱫᱷᱚᱢᱮ ᱠᱷᱚᱡᱚᱜ ᱠᱟᱱᱟ, ᱛᱚᱦᱚᱨᱮ ᱠᱷᱚᱡᱚᱜ ᱠᱟᱱᱟ᱾ ᱟᱨ ᱱᱚᱣᱟ ᱞᱮᱠᱟᱛᱮ ᱚᱞ ᱪᱤᱠᱤ ᱦᱚᱸ ᱢᱤᱫᱴᱟᱝ ᱥᱮᱪᱮᱫ ᱨᱮᱱᱟᱝ ᱠᱟᱱᱟ᱾ ᱟᱨ ᱟᱡᱟᱜ ᱞᱟᱹᱭ ᱞᱮᱠᱟᱛᱮ ᱵᱟᱝ ᱟᱵᱚᱣᱟᱜ ᱵᱟᱲᱟᱭ ᱞᱮᱠᱟᱛᱮ ᱫᱚ ᱱᱚᱣᱟ ᱜᱮ ᱠᱟᱱᱟ᱾ ᱟᱨ ᱜᱩᱨᱩ ᱜᱚᱢᱠᱮ ᱫᱚ ᱱᱚᱣᱟ ᱟᱹᱰᱤ ᱥᱮᱫᱟᱭ ᱨᱮ 1936 ᱥᱟᱞᱮ ᱜᱟᱱ ᱠᱚᱨᱮ ᱚᱞ ᱦᱚᱴᱚ ᱟᱠᱟᱫ ᱵᱚᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱹᱰᱤ ᱜᱮ ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ ᱟᱢᱟᱜ ᱢᱟᱭᱟᱢ ᱢᱟᱦᱟ ᱫᱷᱚᱨᱢᱚ, ᱞᱟᱥᱟᱲᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱟᱢᱟᱜ ᱢᱟᱭᱟᱢ ᱦᱟᱲᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱞ ᱱᱚᱝᱠᱟᱢ ᱥᱤᱨᱤᱡᱽ ᱠᱮᱫ, ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱫᱟᱲᱮ, ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱭᱩᱨ ᱞᱟᱲᱟᱣ ᱪᱟᱞᱟᱜ ᱠᱟᱱ, ᱵᱩᱜᱤ ᱢᱮᱱᱛᱮ ᱪᱚ ᱵᱟᱝ ᱫᱚ ᱵᱟᱹᱲᱤᱡ ᱢᱮᱱᱛᱮ ᱪᱚ, ᱥᱤᱨᱤᱡᱽ ᱛᱟᱢᱮᱢ ᱨᱟᱹᱯᱩᱫ, ᱟᱨᱦᱚᱸ ᱨᱟᱹᱯᱩᱫ ᱮᱢ ᱥᱤᱨᱤᱡᱽ᱾ ᱜᱩᱨᱩ ᱜᱚᱢᱠᱮᱭᱟᱜ ᱦᱤᱛᱟᱹᱞ ᱯᱚᱛᱚᱵ ᱨᱮᱭᱟᱜ ᱱᱚᱣᱟ ᱚᱬᱦᱮ ᱠᱷᱚᱱ ᱜᱮ ᱠᱟᱛᱷᱟᱧ ᱮᱦᱚᱵ ᱟᱵᱚᱱᱟ᱾ ᱛᱚᱵᱮ ᱛᱮᱦᱮᱧ ᱱᱚᱣᱟ ᱡᱟᱦᱟᱸ ᱟᱥᱲᱟ ᱱᱚᱰᱮ ᱡᱷᱤᱡ ᱥᱟᱹᱜᱩᱱᱚᱜ ᱠᱟᱱᱟ, ᱥᱟᱨ ᱥᱟᱹᱜᱩᱱᱚᱜ ᱠᱟᱱᱟ, ᱩᱰᱷᱟᱹᱣ ᱥᱟᱹᱜᱩᱱᱚᱜ ᱠᱟᱱᱟ, ᱱᱚᱣᱟ ᱨᱮ ᱟᱯᱮ ᱠᱚᱣᱟᱜ ᱮᱱᱮᱢ ᱡᱟᱦᱟᱸ ᱛᱤᱱᱟᱹᱜ ᱢᱮᱱᱟᱜᱼᱟ, ᱟᱞᱮ ᱫᱚ ᱠᱷᱟᱹᱞᱤ ᱜᱚᱲᱚ ᱜᱚᱯᱚᱲᱚ ᱞᱮᱠᱟ ᱜᱮᱞᱮ ᱪᱟᱞ ᱟᱯᱮ ᱠᱟᱱᱟ᱾ ᱛᱚᱵᱮ ᱡᱤᱣᱤᱫᱚᱜ ᱟᱯᱮ, ᱵᱟᱯᱮ ᱡᱤᱣᱤᱫᱟ, ᱵᱟᱧᱪᱟᱣ ᱟᱯᱮ, ᱵᱟᱯᱮ ᱵᱟᱧᱪᱟᱣᱟ, ᱱᱚᱣᱟ ᱨᱮ ᱫᱟᱜ ᱯᱮ ᱫᱩᱞᱟᱜᱼᱟ ᱪᱮ ᱵᱟᱯᱮ ᱫᱩᱞᱟᱜᱼᱟ, ᱟᱯᱮ ᱪᱮᱛᱟᱱ ᱨᱮᱱᱟᱝ ᱠᱟᱛᱷᱟ ᱛᱟᱦᱮᱸ᱾ ᱥᱚᱢᱟᱡᱽ ᱨᱮᱭᱟᱜ ᱨᱟᱭᱨᱤᱛ ᱟᱹᱨᱤᱪᱟᱹᱞᱤ ᱟᱹᱰᱤ ᱞᱮᱠᱟᱱᱟᱜ ᱫᱩᱜ ᱵᱟᱧᱪᱟᱣ ᱞᱟᱹᱜᱤᱫ ᱛᱮᱫᱚ ᱡᱟᱹᱛᱤ ᱨᱮᱱᱟᱝ ᱡᱟᱱᱟᱢ ᱯᱟᱹᱨᱥᱤ ᱥᱮᱬᱟ ᱫᱚ ᱟᱹᱰᱤ ᱜᱮ ᱞᱮᱠ ᱠᱟᱱᱟ ᱢᱮᱱᱛᱮ ᱥᱮᱴᱮᱨ ᱞᱮᱱ ᱯᱮᱲᱟ ᱠᱚ ᱞᱟᱹᱭ ᱥᱚᱫᱚᱨ ᱞᱮᱫᱼᱟ᱾ ᱱᱚᱣᱟ ᱟᱥᱲᱟ ᱫᱚ ᱴᱟᱴᱟ ᱥᱴᱤᱞ ᱯᱷᱟᱣᱩᱱᱰᱮᱥᱚᱱ ᱡᱟᱢᱥᱮᱫᱽᱯᱩᱨ ᱟᱨ Tata Steel Tribal Cultural Society ᱯᱟᱦᱴᱟ ᱥᱮᱫ ᱠᱷᱚᱱ ᱥᱟᱱᱟᱢ ᱯᱟᱲᱟ ᱜᱮ ᱱᱚᱝᱠᱟ ᱜᱮ ᱥᱟᱱᱛᱟᱲᱤ ᱯᱟᱹᱨᱥᱤ ᱚᱞᱪᱤᱠᱤ ᱚᱞ ᱤᱛᱩᱱ ᱟᱥᱲᱟ ᱠᱚ ᱵᱮᱨᱮᱫ ᱥᱟᱹᱜᱩᱱᱮᱜᱼᱟ ᱟᱨ ᱥᱟᱱᱛᱟᱲᱤ ᱯᱟᱹᱨᱥᱤ ᱚᱞᱪᱤᱠᱤ ᱪᱷᱟᱨᱟᱣ ᱯᱟᱥᱱᱟᱣ ᱨᱮ ᱟᱹᱰᱤ ᱢᱟᱨᱟᱝ ᱮᱱᱮᱢ ᱜᱮᱭ ᱵᱮᱱᱟᱣ ᱟᱠᱟᱫᱼᱟ᱾ ᱠᱩᱫᱚᱨ ᱥᱟᱹᱦᱤ ᱚᱞ ᱤᱛᱩᱱ ᱟᱥᱲᱟ ᱵᱮᱨᱮᱫ ᱥᱟᱹᱜᱩᱱ ᱚᱠᱛᱚ ᱨᱮ ᱟᱹᱛᱩ ᱨᱤᱱ ᱟᱹᱰᱤ ᱟᱭᱢᱟ ᱯᱟᱹᱨᱥᱤ ᱫᱩᱞᱟᱹᱲᱤᱭᱟᱹ ᱥᱮᱞᱮᱫ ᱠᱚ ᱛᱟᱦᱮᱸ ᱠᱟᱱᱟ᱾ ᱚᱱᱟ ᱥᱟᱶ ᱨᱟᱡᱽᱢᱟᱞ ᱢᱟᱨᱰᱤ ᱜᱚᱢᱠᱮ ᱥᱟᱱᱟᱢ ᱠᱚ ᱥᱟᱹᱜᱩᱱ ᱥᱟᱨᱦᱟᱣ ᱪᱟᱞ ᱠᱟᱛᱮ ᱟᱥᱲᱟ ᱩᱰᱷᱟᱹᱣ ᱥᱟᱹᱜᱩᱱ ᱠᱟᱹᱢᱤ ᱦᱚᱨᱟ ᱫᱚ ᱠᱮᱪᱮᱫ ᱞᱮᱱ ᱛᱟᱦᱮᱸᱫ᱾